ᱦᱟᱭ ᱜᱟᱛᱮ ᱠᱚ, ᱜᱩᱰ ᱢᱚᱨᱱᱤᱝ᱾ ᱵᱮᱨᱮᱫ ᱵᱟᱲᱟᱭᱮᱱᱟ ᱯᱮ ᱥᱮ ᱵᱟᱝ? ᱞᱟᱹᱭ ᱛᱟᱵᱚᱱ ᱯᱮ ᱦᱟᱞ ᱥᱚᱢᱟᱪᱟᱨ, ᱪᱮᱫ ᱞᱮᱠᱟ ᱧᱤᱫᱟᱹ ᱠᱚ ᱯᱟᱨᱚᱢ ᱵᱟᱲᱟᱭᱮᱱᱟ? ᱤᱧ ᱫᱚᱯᱮ ᱧᱮᱞᱮᱧ ᱠᱟᱱ ᱛᱟᱵᱚᱱᱟ, ᱡᱮᱞᱮᱧ ᱥᱮᱨᱮᱧ ᱟᱛᱮᱧ ᱪᱟᱞᱟᱜ ᱠᱟᱱᱟ, ᱵᱩᱡᱷᱟᱹᱣ ᱥᱮ? ᱡᱮᱞᱮᱧ ᱥᱮᱨᱮᱧ ᱟᱛᱮ ᱪᱟᱞᱟᱜ ᱦᱩᱭᱩᱜ ᱠᱟᱱᱟ᱾ ᱟᱯᱮ ᱠᱚᱣᱟᱜ ᱡᱟᱦᱟᱸ ᱟᱥᱟ ᱛᱟᱦᱮᱸ ᱠᱟᱱᱟ ᱥᱮ ᱠᱟᱛᱷᱟ ᱛᱟᱦᱮᱸ ᱠᱟᱱᱟ, ᱡᱟᱦᱟᱸ ᱣᱟᱫᱟᱧ ᱮᱢᱟ ᱯᱮ ᱛᱟᱦᱮᱱᱟ, ᱥᱟᱱᱟᱢ ᱯᱩᱨᱟᱹᱣ ᱵᱟᱠᱷᱨᱟ ᱛᱮᱜᱮ ᱪᱟᱞᱟᱜ ᱦᱩᱭᱩᱜ ᱠᱟᱱᱟ᱾ ᱥᱩᱵᱷᱟᱥ ᱜᱚᱢᱠᱮ, ᱥᱩᱵᱷᱟᱥ ᱵᱚᱭᱦᱟ, ᱡᱚᱦᱟᱨ ᱜᱮ, ᱡᱚᱦᱟᱨ ᱜᱮ᱾ Good morning bro, good morning, good morning. ᱢᱟᱨᱟᱝ ᱵᱤᱴᱤ ᱚᱯᱷᱤᱥᱤᱭᱟᱞ, ᱜᱩᱰ ᱢᱚᱨᱱᱤᱝ, ᱜᱩᱰ ᱢᱚᱨᱱᱤᱝ ᱵᱤᱴᱤ, ᱜᱩᱰ ᱢᱚᱨᱱᱤᱝ᱾ ᱟᱯᱮ ᱠᱚᱣᱟᱜ ᱟᱥᱟ ᱯᱩᱨᱟᱹᱣ ᱵᱟᱠᱷᱨᱟ ᱛᱮᱜᱮ ᱡᱮᱞᱮᱧ ᱥᱮᱨᱮᱧ ᱟᱛᱳ, ᱴᱷᱤᱠ ᱜᱮᱭᱟ᱾ ᱦᱟᱭ ᱵᱨᱳ, ᱦᱟᱭ, ᱦᱟᱭ, ᱦᱟᱭ᱾ ᱥᱟᱹᱜᱩᱱ ᱥᱮᱛᱟᱜ, ᱥᱟᱹᱜᱩᱱ ᱥᱮᱛᱟᱜ᱾ ᱜᱩᱰ ᱢᱚᱨᱱᱤᱝ, ᱥᱟᱹᱜᱩᱱ ᱥᱮᱛᱟᱜ᱾ ᱡᱮᱞᱮᱧ ᱥᱮᱨᱮᱧ ᱟᱛᱳ ᱪᱟᱞᱟᱜ ᱦᱩᱭᱩᱜ ᱠᱟᱱᱟ, ᱟᱯᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱴᱷᱤᱠ ᱜᱮᱭᱟ᱾ ᱞᱟᱭᱤᱵᱷ ᱤᱧ ᱧᱮᱞ ᱦᱚᱪᱚ ᱯᱮᱭᱟ ᱱᱟᱦᱟᱜ, ᱴᱷᱤᱠ ᱜᱮᱭᱟ᱾ ᱤᱧ ᱪᱟᱞᱟᱣ ᱞᱮᱱ ᱜᱮ ᱚᱸᱰᱮ, ᱚᱠᱟᱴᱟᱜ ᱛᱤᱱᱟᱹᱜ ᱜᱟᱱ ᱥᱟᱹᱦᱤ ᱥᱮ ᱜᱟᱞᱟᱛ ᱦᱩᱭᱩᱜ ᱠᱟᱱᱟ, ᱥᱟᱱᱟᱢ ᱤᱧ ᱱᱤᱡᱮᱛᱮ ᱤᱧ ᱥᱮᱸᱫᱽᱨᱟ ᱛᱩᱫ ᱠᱟᱛᱮ ᱟᱯᱮ ᱠᱚ ᱥᱟᱢᱟᱝ ᱨᱤᱧ ᱥᱚᱫᱚᱨᱟ, ᱴᱷᱤᱠ ᱜᱮᱭᱟ᱾ ᱪᱟᱦᱮ ᱡᱳ ᱠᱩᱪ ᱵᱷᱤ ᱦᱳ ᱡᱟᱭ, ᱪᱟᱦᱮ ᱡᱟᱦᱟᱱᱟᱜ ᱜᱮ ᱪᱮᱠᱟ, ᱤᱧ ᱪᱟᱞᱟᱜ ᱠᱟᱱ ᱜᱮᱭᱟ᱾ ᱟᱨ ᱪᱟᱞᱟᱣ ᱠᱟᱛᱮ ᱜᱨᱟᱣᱩᱱᱰ ᱨᱮ ᱤᱧ ᱨᱤᱯᱳᱨᱴ ᱤᱧ ᱠᱚᱵᱷᱟᱨᱮᱫ ᱠᱟᱱ ᱜᱮᱭᱟ᱾ ᱛᱮᱦᱮᱧ ᱱᱟᱦᱟᱜ ᱯᱮ ᱧᱮᱞᱟ, ᱞᱟᱭᱤᱵᱷ ᱨᱮ ᱦᱚᱸᱧ ᱦᱤᱡᱩᱜᱼᱟ ᱥᱮ ᱵᱷᱤᱰᱤᱭᱳ ᱨᱮᱦᱚᱸ ᱯᱮ ᱧᱮᱞᱟ ᱱᱟᱦᱟᱜ᱾ Good morning bro, good morning, good morning. ᱦᱮᱸ, ᱥᱚᱧᱡᱩ ᱵᱚᱭᱦᱟ, ᱨᱟᱢᱮᱥᱣᱚᱨ ᱦᱟᱸᱥᱫᱟ, ᱡᱚᱦᱟᱨ ᱜᱮ ᱫᱟᱫᱟ, ᱥᱟᱹᱜᱩᱱ ᱥᱮᱛᱟᱜ᱾ ᱥᱟᱹᱜᱩᱱ ᱥᱮᱛᱟᱜ ᱵᱚᱭᱦᱟ, ᱥᱟᱹᱜᱩᱱ ᱥᱮᱛᱟᱜ, ᱥᱟᱹᱜᱩᱱ ᱥᱮᱛᱟᱜ᱾ ᱥᱩᱥᱤᱞ ᱢᱩᱨᱢᱩ, ᱜᱩᱰ ᱢᱚᱨᱱᱤᱝ ᱵᱚᱭᱦᱟ᱾ ᱦᱮᱸ ᱵᱚᱭᱦᱟ, ᱜᱩᱰ ᱢᱚᱨᱱᱤᱝ, ᱜᱩᱰ ᱢᱚᱨᱱᱤᱝ, ᱥᱟᱹᱜᱩᱱ ᱥᱮᱛᱟᱜ ᱵᱚᱭᱦᱟ᱾ ᱟᱨ ᱧᱤᱫᱟᱹ ᱠᱚ ᱪᱮᱫ ᱞᱮᱠᱟ ᱯᱟᱨᱚᱢᱮᱱ ᱛᱟᱯᱮᱭᱟ, ᱱᱟᱯᱟᱭ ᱜᱮ ᱥᱮ ᱵᱟᱝᱟ? ᱟᱨ ᱤᱧ ᱢᱟᱯᱮ ᱵᱟᱲᱟᱭ ᱜᱮᱭᱟ, ᱛᱮᱦᱮᱧ ᱫᱚ ᱢᱤᱫ ᱧᱤᱫᱟᱹᱧ ᱥᱟᱯᱷᱟᱨᱤ ᱟᱠᱟᱫᱼᱟ, ᱵᱩᱡᱷᱟᱹᱣ ᱫᱟᱯᱮ ᱡᱮ ᱵᱚᱞᱮ ᱥᱟᱯᱷᱟᱨ ᱨᱮ ᱢᱤᱱᱟᱹᱧᱟ᱾ ᱟᱨ ᱴᱨᱮᱱ ᱪᱮᱛᱟᱱ ᱨᱮ ᱢᱤᱱᱟᱹᱧᱟ, ᱧᱮᱞ ᱫᱟᱲᱮᱭᱟᱜ ᱠᱟᱱᱟ ᱯᱮ, ᱴᱨᱮᱱ ᱜᱟᱹᱰᱤ ᱪᱮᱛᱟᱱ ᱨᱮ, ᱨᱮᱞ ᱪᱮᱛᱟᱱ ᱨᱮ ᱢᱤᱱᱟᱹᱧᱟ᱾ ᱧᱮᱞ ᱫᱟᱲᱮᱭᱟᱜ ᱠᱟᱱᱟ ᱯᱮ᱾ ᱛᱚ ᱡᱟᱭᱦᱳᱠ, ᱧᱤᱫᱟᱹ ᱴᱷᱤᱠ ᱢᱚᱛᱚ ᱡᱟᱹᱯᱤᱫ ᱵᱟᱝ ᱯᱮ᱾ ᱡᱟᱭᱦᱳᱠ, ᱟᱯᱮ ᱠᱚᱣᱟᱜ ᱡᱟᱦᱟᱸ ᱟᱥᱟ ᱠᱟᱱᱟ ᱥᱮ ᱟᱯᱮ ᱠᱚᱣᱟᱜ ᱡᱟᱦᱟᱸ ᱠᱟᱛᱷᱟ ᱠᱟᱱᱟ, ᱟᱨ ᱥᱮ ᱣᱟᱫᱟᱧ ᱮᱢᱟᱫ ᱯᱮ ᱛᱟᱦᱮᱱᱟ, ᱡᱮᱞᱮᱧ ᱥᱮᱨᱮᱧ ᱟᱹᱛᱩ ᱪᱟᱞᱟᱣ ᱠᱟᱛᱮ ᱤᱧ ᱨᱤᱯᱳᱨᱴᱤᱝ ᱠᱚᱵᱷᱟᱨᱟ᱾ ᱱᱟᱦᱟᱜ ᱚᱱᱟ ᱟᱥᱟ ᱜᱮ ᱱᱟᱦᱟᱜ ᱛᱮᱦᱮᱧ ᱯᱩᱨᱟᱹᱣ ᱵᱟᱠᱷᱨᱟ ᱛᱮ ᱪᱟᱞᱟᱣ ᱦᱩᱭᱩᱜ ᱠᱟᱱᱟ᱾ ᱟᱨ ᱡᱟᱦᱟᱸ ᱫᱚ ᱟᱯᱮ ᱯᱮ ᱵᱟᱲᱟᱭ ᱜᱮᱭᱟ, ᱦᱚᱞᱟᱱᱟᱜ ᱫᱤᱱ ᱨᱮ ᱢᱟᱹᱡᱷᱤ ᱯᱟᱨᱜᱟᱱᱟ ᱠᱚ ᱱᱟᱦᱟᱜ ᱠᱚ ᱢᱮᱱ ᱞᱮᱜᱼᱟ, ᱥᱟᱶᱛᱟ ᱮᱵᱷᱮᱱ ᱟᱨ ᱚᱱᱤᱞ ᱪᱚᱸᱫᱽᱨᱚ ᱟᱨ ᱤᱧ ᱱᱟᱦᱟᱜ ᱡᱤᱞᱤᱧ ᱥᱮᱨᱮᱧ ᱟᱛᱳ ᱠᱚ ᱦᱚᱦᱚ ᱟᱠᱟᱫ ᱞᱮᱭᱟ᱾ ᱛᱚᱵᱮ ᱩᱱᱠᱤᱱᱟᱜ ᱛᱟᱺᱜᱤ ᱛᱟᱲᱟᱜ ᱨᱮᱜᱮ ᱟᱵᱚ ᱦᱚᱸ ᱢᱮᱱᱟᱜ ᱵᱚᱱᱟ᱾ ᱩᱱᱠᱤᱱ ᱠᱤᱱ ᱦᱤᱡᱩᱜ ᱠᱟᱱᱟ ᱥᱮ ᱵᱟᱝᱟ? ᱩᱱᱠᱤᱱ ᱡᱩᱫᱤ ᱠᱤᱱ ᱦᱤᱡᱩᱜᱼᱟ, ᱛᱟᱦᱚᱞᱮ ᱢᱟ ᱟᱹᱰᱤ ᱵᱮᱥ ᱜᱮ ᱦᱩᱭᱩᱜᱼᱟ, ᱟᱹᱰᱤ ᱱᱟᱯᱟᱭ ᱜᱮ ᱦᱩᱭᱩᱜᱼᱟ, ᱥᱟᱢᱱᱟ ᱥᱟᱢᱱᱤ ᱢᱚᱠᱟᱵᱮᱞᱟ ᱦᱩᱭᱩᱜᱼᱟ, ᱥᱟᱢᱱᱟ ᱥᱟᱢᱱᱤ ᱠᱟᱛᱷᱟ ᱨᱚᱲ ᱦᱩᱭᱩᱜᱼᱟ᱾ ᱱᱚᱣᱟ ᱢᱟ ᱟᱹᱰᱤ ᱢᱟᱨᱟᱝ ᱠᱟᱛᱷᱟ ᱠᱟᱱᱟ᱾ ᱛᱚᱵᱮ ᱱᱚᱣᱟ ᱜᱮ ᱟᱵᱚ ᱵᱚᱱ ᱧᱮᱞᱟ, ᱵᱩᱡᱷᱟᱹᱣ ᱥᱮ, ᱡᱮ ᱦᱤᱡᱩᱜ ᱠᱟᱱᱟ ᱠᱤᱱ ᱥᱮ ᱵᱟᱝᱟ, ᱴᱷᱤᱠ ᱜᱮᱭᱟ᱾ Hi bro, hi, hi, hi. ᱡᱚᱦᱟᱨ ᱜᱮ, ᱡᱚᱦᱟᱨ ᱜᱮ᱾ Hi, very good morning, good morning bro, good morning, good morning. Okay. Thanks bro. Okay, okay. ᱡᱚᱯᱲᱟᱜ ᱛᱟᱵᱚᱱ ᱯᱮ, ᱡᱚᱯᱲᱟᱜ ᱛᱟᱵᱚᱱ ᱯᱮ᱾ ᱵᱟᱠᱚ ᱵᱮᱨᱮᱫ ᱠᱟᱱ ᱛᱟᱵᱚᱱᱟ ᱥᱮ ᱪᱮᱫ ᱞᱮᱠᱟ ᱵᱚᱞᱮ? ᱵᱟᱠᱚ ᱵᱮᱨᱮᱫ ᱠᱟᱱ ᱛᱟᱵᱚᱱᱟ ᱥᱮ ᱪᱮᱫ ᱞᱮᱠᱟ ᱵᱚᱞᱮ? ᱤᱱᱟᱹ ᱜᱮ ᱛᱟᱵᱚᱱᱟ ᱠᱚ 86 ᱡᱚᱱ᱾ ᱳᱠᱮ, ᱜᱩᱰ, ᱟᱹᱰᱤ ᱡᱷᱟᱠᱟᱥ, ᱟᱹᱰᱤ ᱢᱚᱡᱽ, ᱟᱹᱰᱤ ᱢᱚᱡᱽ ᱡᱚᱲᱟᱣ ᱠᱟᱱ ᱛᱟᱵᱚᱱᱟ ᱠᱚ᱾ ᱞᱟᱭᱤᱠ ᱦᱚᱸ ᱞᱟᱭᱤᱠ ᱛᱟᱵᱚᱱ ᱯᱮ, ᱴᱷᱤᱠ ᱜᱮᱭᱟ᱾ ᱞᱟᱭᱤᱠ ᱞᱮᱠᱷᱟᱡ ᱯᱮ ᱪᱮᱫ ᱵᱚᱞᱮ ᱛᱷᱚᱲᱟ ᱜᱟᱱ ᱢᱚᱱ ᱨᱮ ᱠᱩᱥᱤᱧ ᱵᱩᱡᱷᱟᱹᱣᱟ᱾ Okay, okay, good morning bro, hi Bijoy Hansda, hi bro, hi, hi. Ratish Desi Vlog. Okay bro, thanks bro. Very good, good morning. ᱦᱮᱸ, ᱟᱯᱮ ᱠᱚᱣᱟᱜ ᱟᱥᱟ ᱜᱮ ᱯᱩᱨᱟᱹᱣ ᱞᱟᱹᱜᱤᱫ ᱛᱮ ᱪᱟᱞᱟᱜ ᱦᱩᱭᱩᱜ ᱠᱟᱱᱟ ᱵᱨᱳ, ᱴᱷᱤᱠ ᱜᱮᱭᱟ᱾ ᱟᱯᱮ ᱡᱟᱦᱟᱸ ᱠᱟᱛᱷᱟᱧ ᱮᱢᱟᱫ ᱯᱮ ᱛᱟᱦᱮᱱᱟ ᱥᱮ, ᱜᱨᱟᱣᱩᱱᱰ ᱞᱮᱵᱮᱞ ᱠᱷᱚᱱ ᱤᱧ ᱱᱤᱭᱩᱡᱽ ᱠᱚᱵᱷᱟᱨ ᱠᱟᱛᱮ ᱤᱧ ᱫᱮᱠᱷᱟᱣ ᱯᱮᱭᱟ ᱡᱮ ᱟᱥᱚᱞ ᱢᱟᱢᱞᱟ ᱥᱮ ᱜᱷᱚᱴᱚᱱᱟ ᱪᱮᱫ ᱠᱟᱱᱟ, ᱡᱮ ᱥᱟᱶᱛᱟ ᱮᱵᱷᱮᱱ ᱟᱨ ᱚᱱᱤᱞ ᱪᱚᱱᱫᱨᱚ ᱡᱟᱦᱟᱸ ᱞᱮᱠᱟ ᱚᱸᱰᱮ ᱪᱟᱞᱟᱣ ᱠᱟᱛᱮ ᱱᱤᱭᱩᱡᱽ ᱠᱤᱱ ᱠᱚᱵᱷᱟᱨᱮᱫ ᱠᱟᱱᱟ, ᱚᱱᱟ ᱫᱚ ᱥᱚᱴᱷᱤᱠ ᱫᱚ ᱵᱟᱝ ᱠᱟᱱᱟ, ᱴᱷᱤᱠ ᱜᱮᱭᱟ᱾ ᱚᱱᱟ ᱥᱚᱴᱷᱤᱠ ᱵᱟᱝ ᱠᱟᱱᱟ᱾ ᱛᱚᱵᱮ ᱤᱧ ᱥᱚᱴᱷᱤᱠ ᱤᱧ ᱩᱫᱩᱜ ᱟᱯᱮᱭᱟ, ᱥᱚᱴᱷᱤᱠ ᱪᱮᱫ ᱠᱟᱱᱟ ᱡᱮᱞᱮᱧ ᱥᱮᱨᱮᱧ ᱨᱮᱱᱟᱜ, ᱴᱷᱤᱠ ᱜᱮᱭᱟ? ᱚᱵᱚᱥᱥᱳᱭ ᱟᱯᱮ ᱥᱚᱴᱷᱤᱠ ᱯᱮ ᱵᱟᱲᱟᱭ ᱧᱟᱢᱟ᱾ ᱛᱮᱦᱮᱧᱟᱜ ᱫᱤᱱ ᱨᱮ ᱥᱮ ᱜᱟᱯᱟᱣᱟᱜ ᱫᱤᱱ ᱨᱮᱦᱚᱸ ᱯᱮ ᱵᱟᱲᱟᱭ ᱧᱟᱢᱟ᱾ ᱛᱮᱦᱮᱧ ᱞᱟᱭᱤᱵᱷ ᱯᱮ ᱧᱮᱞ ᱧᱟᱢᱟ, ᱥᱟᱶᱛᱮ ᱵᱷᱤᱰᱤᱭᱳ ᱠᱞᱤᱯ ᱵᱮᱱᱟᱣ ᱠᱟᱛᱮ ᱦᱚᱸ ᱥᱮ ᱚᱸᱰᱮᱱᱟᱜ ᱡᱟᱦᱟᱸ ᱵᱚᱭᱟᱱ ᱠᱟᱱᱟ, ᱟᱹᱛᱩ ᱦᱚᱲᱟᱜ, ᱥᱟᱱᱟᱢ ᱦᱚᱲᱟᱜ ᱵᱚᱭᱟᱱ ᱤᱧ ᱟᱹᱜᱩᱭᱟ᱾ ᱪᱟᱦᱮ ᱡᱚ ᱵᱤ ᱡᱟᱦᱟᱱᱟᱜ ᱜᱮ ᱦᱩᱭᱩᱜᱚᱜ, ᱫᱟᱞᱤᱧ ᱡᱚᱢ, ᱪᱟᱦᱮ ᱛᱚᱞᱤᱧ ᱡᱚᱢ, ᱪᱟᱦᱮ ᱡᱟᱦᱟᱱᱟᱜ ᱜᱮ ᱦᱩᱭᱩᱜ, ᱛᱤᱦᱤᱧ ᱚᱱᱟ ᱜᱨᱟᱣᱩᱱᱰ ᱨᱤᱯᱳᱨᱴ ᱠᱚᱨᱟᱣ ᱠᱟᱛᱮ ᱜᱤᱧ ᱫᱮᱠᱷᱟᱣᱟ, ᱴᱷᱤᱠ ᱜᱮᱭᱟ? ᱠᱳᱱᱳ ᱯᱨᱚᱵᱞᱮᱢ ᱵᱟᱹᱱᱩᱜᱼᱟ, ᱠᱳᱱᱳ ᱪᱟᱯ ᱟᱞᱚᱯᱮ ᱦᱟᱛᱟᱣᱟ, ᱵᱤᱱᱫᱟᱥ ᱛᱟᱦᱮᱱ ᱛᱟᱵᱚᱱ ᱯᱮ, ᱴᱷᱤᱠ ᱜᱮᱭᱟ? ᱪᱟᱦᱮ ᱡᱟᱦᱟᱱᱟᱜ ᱜᱮ ᱡᱟᱦᱟᱸ ᱞᱮᱠᱟ ᱵᱚᱭᱦᱟ, ᱤᱧ ᱟᱯᱮ ᱞᱟᱹᱜᱤᱫ ᱛᱮ ᱤᱧ ᱪᱟᱞᱟᱜ ᱠᱟᱱᱟ, ᱥᱮ ᱡᱟ ᱠᱟᱛᱷᱟ ᱵᱟᱫᱟᱧ ᱮᱢᱟᱫ ᱯᱮ ᱛᱟᱦᱮᱱᱟ, ᱚᱱᱟ ᱵᱟᱫᱟ ᱯᱩᱨᱟᱹ ᱵᱟᱠᱷᱨᱟ ᱛᱮᱜᱮ ᱪᱟᱞᱟᱣ ᱦᱩᱭᱩᱜ ᱠᱟᱱᱟ, ᱴᱷᱤᱠ ᱜᱮᱭᱟ? ᱛᱟᱺᱜᱤ ᱛᱟᱲᱟᱜ ᱨᱮ ᱠᱷᱟᱹᱞᱤ ᱛᱟᱦᱮᱱ ᱛᱟᱵᱚᱱ ᱯᱮ, ᱠᱳᱭ ᱴᱮᱱᱥᱮᱱ ᱵᱟᱹᱱᱩᱜᱼᱟ᱾ ᱪᱟᱦᱮ ᱡᱟᱦᱟᱱᱟᱜ ᱜᱮ ᱪᱮᱠᱟᱜ, ᱟᱵᱚ ᱦᱚᱸ ᱤᱱᱟᱹᱜ ᱵᱚᱛᱚᱨᱚᱜ ᱠᱚᱲᱟ ᱫᱚᱵᱚᱱ ᱵᱟᱝ ᱠᱟᱱᱟ, ᱥᱮ ᱟᱯᱮᱭᱟᱜ ᱜᱚᱲᱚ ᱥᱟᱯᱳᱨᱴ ᱥᱮ ᱫᱤᱞ ᱫᱟᱲᱮ ᱯᱮ ᱮᱢᱟᱣ ᱠᱟᱫᱮᱭᱟ ᱡᱟᱦᱟᱸ, ᱤᱱᱟᱹᱜᱮ ᱠᱟᱯᱷᱤ, ᱵᱟᱥ ᱤᱱᱟᱹᱜᱤᱧ ᱠᱷᱚᱡᱚᱜ ᱠᱟᱱᱟ᱾ ᱤᱧ ᱡᱟᱦᱟᱸ ᱞᱮᱠᱟ ᱯᱮ ᱥᱟᱯᱳᱨᱴ ᱠᱟᱫᱤᱧᱟ, ᱡᱟᱦᱟᱸ ᱞᱮᱠᱟ ᱯᱮ ᱜᱚᱲᱚ ᱯᱮ ᱮᱢ ᱠᱟᱫᱤᱧᱟ, ᱱᱤᱭᱟᱹᱜᱮ ᱟᱹᱰᱤ ᱢᱟᱨᱟᱝ, ᱟᱹᱰᱤ ᱢᱟᱨᱟᱝ ᱥᱳᱵᱷᱟᱜᱽᱜᱚ ᱛᱤᱧ ᱤᱧᱟᱹᱜ, ᱡᱮ ᱟᱯᱮ ᱥᱟᱯᱳᱨᱴ ᱯᱮ ᱮᱢᱟᱣ ᱠᱟᱫᱤᱧᱟ, ᱱᱤᱱᱟᱹᱜ ᱫᱷᱟᱹᱨᱤᱡ ᱟᱯᱮ ᱯᱮ ᱟᱜᱟᱣ ᱠᱟᱫᱤᱧᱟ᱾ ᱱᱚᱣᱟ ᱟᱹᱰᱤ ᱢᱟᱨᱟᱝ, ᱟᱹᱰᱤ ᱢᱟᱨᱟᱝ ᱯᱮ ᱠᱟᱹᱢᱤ ᱠᱮᱫᱟ ᱟᱨ ᱟᱹᱰᱤ ᱠᱟᱡᱟᱠ ᱟᱯᱮ ᱥᱚᱢᱟᱡᱽ ᱞᱟᱹᱜᱤᱫ ᱫᱚ ᱯᱮ ᱜᱩᱱᱟᱹᱱᱚᱜ ᱠᱟᱱᱟ ᱥᱮ ᱯᱮ ᱦᱩᱫᱤᱥᱚᱜ ᱠᱟᱱᱟ, ᱚᱱᱟ ᱠᱷᱟᱹᱛᱤᱨ ᱛᱮᱜᱮ ᱱᱟᱦᱟᱜ ᱛᱮᱦᱮᱧ ᱯᱮ ᱜᱚᱲᱚᱣᱟᱹᱧ ᱠᱟᱱᱟ᱾ ᱤᱧ ᱵᱩᱡᱷᱟᱹᱣ ᱫᱟᱲᱮᱭᱟᱜ ᱠᱟᱱ ᱜᱮᱭᱟ ᱟᱯᱮᱭᱟᱜ ᱥᱚᱢᱟᱡᱽ ᱠᱷᱟᱹᱛᱤᱨ ᱛᱮ ᱪᱮᱫ ᱵᱤᱛᱟᱹᱜ ᱠᱟᱱᱟ ᱢᱮᱱᱛᱮ ᱤᱧ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱥᱚᱢᱟᱡᱽ ᱠᱷᱟᱹᱛᱤᱨ ᱛᱮᱜᱮ ᱤᱧ ᱦᱚᱸ ᱠᱟᱛᱷᱟ ᱠᱚᱧ ᱨᱚᱲ ᱨᱟᱠᱟᱵᱮᱫ ᱠᱟᱱᱟ, ᱴᱷᱤᱠ ᱜᱮᱭᱟ᱾ ᱯᱷᱤᱞᱤᱯ ᱥᱚᱨᱮᱱ ᱚᱯᱷᱤᱥ ᱡᱮᱞᱮᱧ ᱥᱮᱨᱮᱧ ᱪᱟᱞᱟᱜ ᱦᱩᱭᱩᱜ ᱠᱟᱱᱟ, ᱡᱮᱞᱮᱧ ᱥᱮᱨᱮᱧ, ᱵᱩᱡᱷᱟᱹᱣ ᱥᱮ? ᱡᱮᱞᱮᱧ ᱥᱮᱨᱮᱧ ᱪᱟᱞᱟᱜ ᱦᱩᱭᱩᱜ ᱠᱟᱱᱟ, ᱡᱟᱦᱟᱸ ᱜᱨᱟᱣᱩᱱᱰ ᱡᱤᱨᱳ ᱜᱨᱟᱣᱩᱱᱰ ᱞᱮᱵᱮᱞ ᱨᱮ ᱡᱟᱦᱟᱸ ᱨᱤᱯᱳᱨᱴᱤᱝ, ᱡᱟᱦᱟᱸ ᱫᱚ ᱜᱚᱱᱰᱚᱜᱳᱞ ᱨᱤᱯᱳᱨᱴ ᱠᱚ ᱵᱮᱱᱟᱣᱮᱫ ᱠᱟᱱᱟ ᱥᱟᱶᱛᱟ ᱮᱵᱷᱮᱱ ᱟᱨ ᱚᱱᱤᱞ ᱪᱚᱱᱫᱨᱚ, ᱱᱚᱣᱟ ᱜᱮ ᱥᱩᱫᱷᱟᱹᱨ ᱵᱟᱠᱷᱨᱟ ᱛᱮ ᱟᱥᱚᱞ ᱢᱮᱱ ᱢᱟᱢᱞᱟ ᱥᱮ ᱜᱷᱚᱴᱱᱟ ᱪᱮᱫ ᱠᱟᱱᱟ, ᱱᱚᱣᱟ ᱜᱮ ᱥᱚᱴᱷᱤᱠ ᱩᱫᱩᱜ ᱞᱟᱹᱜᱤᱫ ᱤᱧ ᱪᱟᱞᱟᱜ ᱠᱟᱱᱟ, ᱴᱷᱤᱠ ᱜᱮᱭᱟ? ᱪᱟᱦᱮ ᱡᱟᱦᱟᱱᱟᱜ ᱜᱮ ᱪᱮᱠᱟᱜᱼᱟ, ᱛᱚ ᱪᱮᱠᱟ ᱦᱚᱪᱚᱣᱟᱱ ᱜᱮ, ᱚᱱᱟ ᱫᱚ ᱵᱟᱹᱧ ᱧᱮᱞᱟ ᱤᱧ ᱫᱚ, ᱴᱷᱤᱠ ᱜᱮᱭᱟ? ᱛᱚ ᱚᱱᱟᱜᱮ ᱟᱹᱛᱩ ᱦᱚᱲᱟᱜ ᱵᱚᱭᱟᱱ ᱡᱟᱦᱟᱸ ᱠᱟᱱᱟ, ᱥᱚᱴᱷᱤᱠ ᱥᱚᱴᱷᱤᱠ ᱠᱟᱛᱮ ᱟᱯᱮ ᱠᱚ ᱥᱟᱢᱟᱝ ᱨᱮᱧ ᱥᱚᱫᱚᱨᱟ ᱟᱨᱤᱧ ᱩᱫᱩᱜ ᱟᱯᱮᱭᱟ᱾ ᱞᱟᱭᱤᱵᱷ ᱤᱧ ᱠᱚᱨᱟᱣᱟ, ᱞᱟᱭᱤᱵᱷ ᱨᱤᱧ ᱦᱤᱡᱩᱜ ᱛᱟᱵᱚᱱᱟ, ᱴᱷᱤᱠ ᱜᱮᱭᱟ? ᱠᱳᱱᱳ ᱯᱨᱚᱵᱞᱮᱢ ᱵᱟᱹᱱᱩᱜᱼᱟ, ᱠᱳᱱᱳ ᱪᱟᱯ ᱟᱞᱚ ᱯᱮ ᱦᱟᱛᱟᱣᱟ, ᱴᱷᱤᱠ ᱜᱮᱭᱟ? ᱢᱩᱨᱢᱩ ᱴᱚᱠ ᱚᱯᱷᱤᱥᱤᱭᱟᱞ ᱵᱚᱭᱦᱟ, God bless you. Okay bro, thanks, thanks. ᱱᱟᱯᱟᱭ᱾ ᱟᱨᱮ ᱠᱚᱱᱴᱨᱳᱵᱷᱟᱨᱥᱤ ᱡᱟᱦᱟᱸ ᱪᱟᱞᱟᱜ ᱠᱟᱱᱟ ᱥᱮ, ᱠᱚᱱᱴᱨᱳᱵᱷᱟᱨᱥᱤ ᱫᱚ ᱩᱱᱠᱤᱱ ᱫᱚ ᱵᱟᱱᱟᱨ ᱛᱚᱨᱯᱷᱟ ᱠᱷᱚᱡ ᱜᱮ ᱱᱤᱭᱩᱡᱽ ᱠᱚᱵᱷᱟᱨ ᱨᱮᱱᱟᱜ ᱠᱟᱛᱷᱟ ᱛᱟᱦᱮᱸ ᱠᱟᱱ ᱛᱟᱹᱠᱤᱱᱟ ᱥᱮ ᱠᱚᱵᱷᱟᱨ ᱨᱮᱱᱟᱜ ᱩᱪᱤᱛ ᱛᱟᱦᱮᱸ ᱠᱟᱱ ᱛᱟᱹᱠᱤᱱᱟ, ᱢᱮᱱᱠᱷᱟᱱ ᱩᱱᱠᱤᱱ ᱵᱟᱱᱟᱨ ᱛᱚᱨᱯᱷᱟ ᱱᱤᱭᱩᱡᱽ ᱵᱟᱝᱠᱤᱱ ᱠᱚᱵᱷᱟᱨ ᱟᱠᱟᱫᱼᱟ, ᱴᱷᱤᱠ ᱜᱮᱭᱟ᱾ ᱢᱮᱱᱠᱷᱟᱱ ᱢᱟᱞᱚᱛᱤ ᱢᱩᱨᱢᱩ, ᱵᱟᱝᱠᱟ ᱢᱩᱨᱢᱩᱣᱟᱜ ᱵᱚᱭᱟᱱ ᱡᱩᱫᱤ ᱠᱤᱱ ᱦᱟᱛ ᱞᱮᱠᱷᱟᱡ ᱜᱮ ᱱᱚᱣᱟ ᱯᱨᱚᱵᱞᱮᱢ ᱵᱟᱝ ᱨᱟᱠᱟᱵᱚᱜ ᱠᱟᱱ᱾ ᱚᱸᱰᱮ ᱜᱮ ᱢᱤᱢᱟᱝᱥᱟ ᱠᱟᱛᱮ ᱱᱟᱦᱟᱜ ᱟᱵᱚ ᱥᱟᱱᱟᱢ ᱠᱤᱪᱷᱩ ᱪᱮᱫ ᱠᱟᱱᱟ ᱥᱚᱴᱷᱤᱠ, ᱚᱱᱟ ᱡᱤᱱᱤᱥ ᱵᱚᱱ ᱵᱟᱲᱟᱭ ᱧᱟᱢ ᱠᱮᱭᱟ᱾ ᱢᱮᱱᱠᱷᱟᱱ ᱚᱱᱟ ᱡᱤᱱᱤᱥ ᱩᱱᱠᱤᱱ ᱵᱟᱝᱠᱤᱱ ᱪᱮᱠᱟ ᱞᱮᱫᱟ᱾ ᱟᱨ ᱡᱟᱦᱟᱸ ᱞᱮᱠᱟ ᱢᱟᱹᱡᱷᱤ ᱯᱟᱨᱜᱟᱱᱟ ᱠᱚ ᱦᱚᱦᱚ ᱟᱠᱟᱫ ᱞᱮᱭᱟ ᱛᱮᱦᱮᱧ, ᱵᱟᱝᱠᱟ, ᱱᱩᱭ ᱚᱱᱤᱞ ᱪᱚᱱᱫᱨᱚ ᱥᱮ ᱥᱟᱶᱛᱟ ᱮᱵᱷᱮᱱ ᱥᱮ ᱤᱧ ᱦᱚᱸᱠᱚ ᱦᱚᱦᱚ ᱟᱠᱟᱫᱤᱧᱟ᱾ ᱛᱚ ᱚᱱᱟ ᱦᱤᱥᱟᱹᱵ ᱞᱮᱠᱟ ᱛᱮᱜᱮ ᱱᱟᱦᱟᱜ ᱚᱸᱰᱮ ᱩᱰᱩᱠ ᱦᱩᱭ ᱠᱟᱱᱟ, ᱪᱟᱞᱟᱜ ᱦᱩᱭᱩᱜ ᱠᱟᱱᱟ᱾ ᱛᱚᱵᱮ ᱛᱤᱱᱟᱹᱜ ᱜᱟᱱ ᱩᱱᱠᱤᱱ ᱢᱚᱫᱽᱫᱷᱮ ᱨᱮ ᱯᱟᱣᱟᱨ ᱢᱮᱱᱟᱜᱼᱟ, ᱛᱮᱦᱮᱧ ᱱᱟᱦᱟᱜ ᱵᱩᱡᱷᱟᱹᱜᱼᱟ᱾ ᱡᱮᱞᱮᱧ ᱥᱮᱨᱮᱧ ᱟᱛᱳ ᱨᱮ ᱦᱤᱡᱩᱜ ᱠᱟᱱᱟ ᱠᱤᱱ ᱥᱮ ᱵᱟᱹᱠᱤᱱ ᱦᱤᱡᱩᱜ ᱠᱟᱱᱟ᱾ ᱛᱚᱵᱮ ᱜᱟᱛᱮ ᱠᱚ, ᱤᱧ ᱯᱮ ᱧᱮᱞᱮᱧ ᱠᱟᱱᱟ ᱡᱮ ᱤᱧ ᱪᱟᱞᱟᱜ ᱠᱟᱱᱟ, ᱠᱳᱱᱳ ᱯᱨᱚᱵᱞᱮᱢ ᱵᱟᱹᱱᱩᱜᱼᱟ᱾ ᱠᱟᱨᱚᱱ ᱪᱮᱫᱟᱜ ᱥᱮ ᱯᱨᱚᱵᱞᱮᱢ ᱫᱚ ᱪᱮᱫ, ᱤᱧ ᱫᱚ ᱥᱟᱪᱪᱟ ᱰᱟᱦᱟᱨ ᱨᱮ ᱢᱤᱱᱟᱹᱧᱟ, ᱥᱟᱹᱨᱤ ᱠᱟᱛᱷᱟᱧ ᱜᱟᱯᱟᱞ ᱢᱟᱨᱟᱜ ᱠᱟᱱᱟ᱾ ᱪᱮᱫᱟᱜ ᱤᱧ ᱵᱚᱛᱚᱨᱚᱜᱼᱟ ᱵᱚᱭᱦᱟ? ᱪᱮᱫᱟᱜ ᱤᱧ ᱵᱚᱛᱚᱨᱚᱜᱼᱟ? ᱤᱧᱟᱹᱜ ᱟᱯᱱᱟᱨ ᱫᱤᱥᱚᱢ ᱨᱮ ᱪᱮᱫᱟᱜ ᱤᱧ ᱵᱚᱛᱚᱨᱚᱜᱼᱟ? ᱟᱫᱚ ᱚᱱᱟᱜᱮ ᱤᱧᱟᱹᱜ ᱜᱩᱱᱟᱹᱱ ᱛᱤᱧ, ᱴᱷᱤᱠ ᱜᱮᱭᱟ? ᱪᱚᱞᱚ ᱛᱟᱦᱞᱮ ᱥᱴᱮᱥᱚᱱ ᱦᱮᱡ ᱮᱱ ᱛᱟᱵᱚᱱᱟ, ᱥᱟᱵ ᱠᱟᱛᱟ ᱵᱚᱱ ᱯᱮ, ᱴᱷᱤᱠ ᱜᱮᱭᱟ? ᱱᱚᱜᱼᱚᱭ 107 ᱯᱚᱨᱡᱚᱱᱛᱚ ᱤᱭᱟᱹ ᱟᱠᱟᱱᱟ᱾ 174 ᱡᱚᱱ? 77, 74, 74᱾ ᱳᱠᱮ, ᱳᱠᱮ᱾ ᱳᱠᱮ, ᱳᱠᱮ, ᱳᱠᱮ᱾ ᱟᱯᱮ ᱠᱷᱟᱹᱛᱤᱨ ᱛᱮᱜᱮ ᱪᱟᱞᱟᱜ ᱦᱩᱭᱩᱜ ᱠᱟᱱᱟ, ᱟᱯᱮ ᱠᱷᱟᱹᱛᱤᱨ ᱛᱮᱜᱮ ᱪᱟᱞᱟᱜ ᱦᱩᱭᱩᱜ ᱠᱟᱱᱟ᱾ ᱪᱮᱫ ᱮᱢ ᱢᱮᱱᱟ ᱵᱨᱳ, ᱠᱷᱟᱴᱟᱣ ᱦᱩᱭᱩᱜ ᱠᱟᱱᱟ, ᱟᱹᱰᱤ ᱠᱟᱡᱟᱠ ᱢᱮᱦᱱᱚᱛ ᱫᱚ ᱵᱩᱡᱷᱟᱹᱣ ᱠᱟᱱ ᱜᱮᱭᱟ ᱯᱮ᱾ ᱱᱚᱜᱼᱚ ᱱᱚᱝᱠᱟ ᱥᱟᱯᱷᱟᱨ ᱦᱩᱭᱱᱟ ᱟᱨᱠᱤ᱾ ᱛᱚ ᱪᱚᱞᱚ, ᱠᱳᱭ ᱵᱟᱛ ᱵᱟᱝ ᱠᱟᱱᱟ, ᱚᱱᱠᱟ ᱛᱷᱚᱲᱟ ᱠᱚᱢ ᱵᱮᱥᱤ ᱠᱚᱥᱴᱚ ᱫᱚ ᱛᱟᱦᱮᱱ ᱜᱮᱭᱟ᱾ ᱢᱤᱫ ᱧᱤᱫᱟᱹ ᱵᱮᱸᱜᱮᱫ ᱦᱩᱭ ᱠᱟᱱᱟ᱾ ᱢᱤᱫ ᱧᱤᱫᱟᱹ ᱵᱮᱸᱜᱮᱫ ᱦᱩᱭ ᱠᱟᱱᱟ᱾ হাওড়া লোকাল ভায়া করলাই। ভোর 5টা বেজে 40 মিনিটে 3 নম্বর প্ল্যাটফর্ম থেকে সঠিক সময় ছাড়বে। कृपया ध्यान दें, गाड़ी संख्या 36818 डाउन वर्धमान हावड़ा लोकल भाया कॉर्ड लाइन अपने निर्धारित समय सुबह 5:40 पर प्लेटफॉर्म क्रमांक 3 से रवाना होगी। For the kind attention of the passengers, train number 36818 down Vardhaman Howrah local via Chord line will depart at its scheduled time at 5 hours 40 minutes from platform number 3. অনুগ্রহ করে ᱟᱞᱚᱯᱮ ᱪᱤᱱᱛᱟᱹᱜᱼᱟ, ᱮᱠᱵᱟᱨᱮ ᱞᱟᱭᱤᱵᱷ ᱤᱧ ᱧᱮᱞ ᱦᱚᱪᱚ ᱯᱮᱭᱟ, ᱴᱷᱤᱠ ᱜᱮᱭᱟ? ᱡᱮᱞᱮᱧ ᱥᱮᱨᱮᱧ ᱨᱮ ᱪᱤᱱᱛᱟᱹ ᱟᱞᱚᱯᱮ ᱫᱚᱦᱚᱭᱟ, ᱵᱤᱱᱫᱟᱥ ᱛᱟᱦᱮᱱ ᱛᱟᱵᱚᱱ ᱯᱮ᱾ ᱚᱱᱟ ᱞᱟᱹᱜᱤᱫ ᱛᱮ ᱤᱧ ᱢᱤᱱᱟᱹᱧᱟ, ᱥᱟᱹᱨᱤ ᱠᱟᱛᱷᱟ ᱥᱟᱵ ᱞᱟᱹᱜᱤᱫ ᱛᱮ ᱤᱧ ᱢᱤᱱᱟᱹᱧᱟ ᱵᱚᱭᱦᱟ᱾ ᱥᱟᱶᱛᱟ ᱮᱵᱷᱮᱱ ᱟᱨ ᱚᱱᱤᱞ ᱪᱚᱸᱫᱽᱨᱚ ᱡᱟ ᱠᱤᱱ ᱜᱟᱞᱟᱛ ᱟᱠᱟᱫᱼᱟ ᱥᱮ, ᱚᱱᱟ ᱤᱧ ᱯᱨᱚᱢᱟᱱ ᱠᱟᱛᱮᱧ ᱩᱫᱩᱜ ᱟᱯᱮᱭᱟ ᱟᱨ ᱥᱟᱵᱤᱛ ᱠᱟᱛᱮᱧ ᱫᱮᱠᱷᱟᱣ ᱟᱯᱮᱭᱟ᱾ ᱧᱮᱞ ᱯᱮ ᱪᱮᱫ ᱪᱤᱠᱟᱹᱜ ᱠᱟᱱᱟ, ᱛᱮᱦᱮᱧ ᱟᱯᱟᱨ ᱜᱮᱯᱮ ᱵᱩᱡᱷᱟᱹᱣᱟ, ᱴᱷᱤᱠ ᱜᱮᱭᱟ? ᱠᱳᱱᱳ ᱴᱮᱱᱥᱚᱱ ᱟᱞᱚᱯᱮ ᱦᱟᱛᱟᱣᱟ᱾ For the kind attention of the passengers, train number 37818 down Vardhaman Howrah local via main line will depart at its scheduled time at 5 hours 42 minutes from platform number 4. ᱟᱵᱨᱳ ᱵᱚᱨᱫᱷᱚᱢᱟᱱ ᱠᱟᱱᱟ, ᱵᱚᱨᱫᱷᱚᱢᱟᱱ, ᱵᱚᱨᱫᱷᱚᱢᱟᱱ, ᱵᱩᱡᱷᱟᱹᱣ? ᱵᱚᱨᱫᱷᱚᱢᱟᱱ ᱠᱟᱱᱟ, ᱵᱚᱨᱫᱷᱚᱢᱟᱱ᱾ ᱵᱚᱨᱫᱷᱚᱢᱟᱱ ᱨᱮ ᱢᱤᱱᱟᱹᱧᱟ, ᱴᱷᱤᱠ ᱜᱮᱭᱟ? ᱠᱳᱱᱳ ᱯᱨᱚᱵᱞᱮᱢ ᱵᱟᱹᱱᱩᱜᱼᱟ, ᱠᱳᱱᱳ ᱪᱟᱯ ᱵᱟᱹᱱᱩᱜᱼᱟ, ᱵᱤᱱᱫᱟᱥ ᱛᱟᱦᱮᱱ ᱛᱟᱵᱚᱱ ᱯᱮ, ᱠᱳᱱᱳ ᱴᱮᱱᱥᱚᱱ ᱟᱞᱚᱯᱮ ᱦᱟᱛᱟᱣᱟ᱾ ᱪᱟᱦᱮ ᱫᱟᱞ ᱠᱷᱟᱡ ᱠᱚ ᱫᱟᱞᱤᱧᱟ, ᱠᱳᱱᱳ ᱯᱨᱚᱵᱞᱮᱢ ᱵᱟᱹᱱᱩᱜᱼᱟ, ᱵᱟᱹᱧ ᱵᱚᱛᱚᱨᱚᱜ ᱠᱟᱱᱟ᱾ ᱪᱚᱞᱚ, ᱚᱸᱰᱮ ᱪᱟᱞᱟᱣ ᱠᱟᱛᱮ ᱜᱮ ᱫᱮᱠᱷᱟ ᱡᱟᱵᱮ᱾ ᱤᱧ ᱫᱟᱞ ᱡᱚᱢ ᱠᱟᱛᱮ ᱡᱩᱫᱤ ᱥᱟᱹᱨᱤ ᱠᱟᱛᱷᱟ ᱩᱰᱩᱠ ᱞᱟᱜᱟᱣ ᱤᱧᱟ, ᱛᱚ ᱥᱟᱹᱨᱤ ᱠᱟᱛᱷᱟ ᱤᱧ ᱩᱰᱩᱠ ᱞᱟᱹᱜᱤᱫ ᱛᱮᱜᱤᱧ ᱪᱟᱞᱟᱣ ᱠᱟᱱᱟ, ᱢᱚᱰᱷᱟᱣ ᱠᱟᱹᱱᱟᱹᱧ, ᱪᱟᱦᱮ ᱡᱟᱦᱟᱱᱟᱜ ᱜᱮ ᱪᱮᱠᱟᱜ᱾ অনুগ্রহ করে শুনবেন, ᱴᱷᱤᱠ ᱜᱮᱭᱟ᱾ গাড়ির সংখ্যা 22911 ডাউন ᱡᱩᱫᱤ ᱤᱧ ᱜᱟᱞᱟᱛ ᱦᱚᱲ ᱠᱟᱱᱟ, ᱮᱱᱠᱷᱟᱱ ᱫᱟᱞ ᱤᱧ ᱡᱚᱢᱟ ᱥᱮ ᱠᱚ ᱫᱟᱞᱮᱧᱟ᱾ ᱴᱷᱤᱠ ᱜᱮᱭᱟ᱾ ᱟᱨ ᱡᱩᱫᱤ ᱥᱟᱹᱦᱤ ᱜᱤᱧ ᱪᱤᱠᱟᱹᱣ ᱠᱟᱜᱼᱟ, ᱥᱟᱹᱦᱤ ᱰᱟᱦᱟᱨ ᱨᱮ ᱢᱤᱱᱟᱹᱧᱟ, ᱮᱱᱠᱷᱟᱱ ᱚᱠᱚᱭᱴᱟᱜ ᱦᱚᱸ ᱢᱤᱫᱴᱟᱝ ᱦᱚᱸ ᱵᱟᱝ ᱠᱚ ᱴᱟᱪ ᱫᱟᱲᱮᱭᱟᱹᱧᱟ, ᱱᱚᱣᱟ ᱫᱚ ᱜᱮᱨᱮᱱᱴᱤ ᱠᱟᱱᱟ᱾ क्रमांक 5 पर आ रही है। ᱴᱷᱤᱠ ᱜᱮᱭᱟ᱾ For the kind attention of the passengers. ᱟᱪᱪᱷᱟ, ᱴᱷᱤᱠ ᱜᱮᱭᱟ ᱛᱟᱦᱚᱞᱮ ᱵᱚᱭᱦᱟ ᱠᱚ, ᱟᱯᱮ ᱱᱟᱦᱟᱜ ᱞᱟᱭᱤᱵᱷ ᱮᱠᱵᱟᱨᱮ ᱰᱟᱭᱨᱮᱠᱴ ᱤᱧ, ᱟᱯᱮ ᱰᱟᱭᱨᱮᱠᱴ ᱞᱟᱭᱤᱵᱷ ᱤᱧ ᱧᱮᱞ ᱦᱚᱪᱚ ᱯᱮᱭᱟ ᱱᱟᱦᱟᱜ, ᱴᱷᱤᱠ ᱜᱮᱭᱟ ᱥᱮ? ᱥᱟᱹᱦᱤ ᱪᱮᱫ ᱠᱟᱱᱟ ᱟᱯᱮ ᱯᱮ ᱵᱟᱲᱟᱭ ᱧᱟᱢᱟ ᱛᱤᱦᱤᱧ ᱟᱨ ᱜᱟᱯᱟ ᱢᱚᱫᱽᱫᱷᱮ ᱨᱮᱜᱮ ᱯᱮ ᱵᱟᱲᱟᱭ ᱧᱟᱢᱟ, ᱴᱷᱤᱠ ᱜᱮᱭᱟ? ᱟᱞᱚ ᱯᱮ ᱪᱤᱱᱛᱟᱹ ᱛᱟᱵᱚᱱᱟ, ᱵᱤᱱᱫᱟᱥ ᱛᱟᱦᱮᱱ ᱛᱟᱵᱚᱱ ᱯᱮ, ᱢᱚᱡᱽ ᱛᱮ ᱛᱟᱦᱮᱱ ᱛᱟᱵᱚᱱ ᱯᱮ, ᱮᱠᱵᱟᱨᱮ ᱡᱷᱟᱠᱟᱥ ᱧᱚᱜ ᱛᱮ ᱛᱟᱦᱮᱱ ᱛᱟᱵᱚᱱ ᱯᱮ, ᱠᱳᱱᱳ ᱴᱮᱱᱥᱚᱱ ᱟᱞᱚ ᱯᱮ ᱦᱟᱛᱟᱣᱟ᱾ ᱟᱯᱮ ᱥᱟᱹᱨᱤ ᱠᱟᱛᱷᱟ ᱯᱮ ᱵᱟᱲᱟᱭ ᱧᱟᱢᱟ ᱛᱤᱦᱤᱧ, ᱪᱟᱦᱮ ᱡᱟᱦᱟᱱᱟᱜ ᱜᱮ ᱪᱮᱠᱟᱜᱼᱟ, ᱛᱚᱵᱮ ᱪᱮᱠᱟᱜᱼᱟ, ᱡᱟᱦᱟᱱᱟᱜ ᱜᱮ ᱪᱮᱠᱟ ᱦᱚᱪᱚᱣᱟᱱ ᱜᱮ᱾ ᱦᱳᱭ, ᱚᱸᱰᱮᱱ ᱠᱚ ᱦᱚᱲ ᱤᱧ ᱠᱚ ᱨᱟᱸᱜᱟᱣᱤᱧ ᱠᱟᱱᱟ ᱥᱮᱠᱚ ᱮᱫᱽᱨᱮᱣᱟᱹᱧ ᱠᱟᱱᱟ, ᱥᱮ ᱪᱮᱫ ᱠᱚ ᱢᱮᱱᱟ ᱵᱟᱹᱧ ᱢᱮᱱ ᱫᱟᱲᱮᱭᱟᱜ ᱠᱟᱱᱟ, ᱛᱚᱵᱮ ᱡᱟᱦᱟᱱᱟᱜ ᱜᱮ ᱪᱮᱠᱟᱜᱼᱟ, ᱮᱱᱛᱮ ᱨᱮᱦᱚᱸ ᱤᱧ ᱫᱩᱧ ᱪᱟᱞᱟᱜ ᱠᱟᱱ ᱜᱮᱭᱟ ᱵᱚᱭᱦᱟ ᱠᱚ᱾ ᱟᱨ ᱡᱟᱦᱟᱱᱟᱜ ᱜᱮ ᱪᱮᱠᱟᱜᱼᱟ, ᱤᱧ ᱫᱩᱧ ᱪᱟᱞᱟᱣ ᱠᱟᱛᱮ ᱥᱮᱴᱮᱨ ᱠᱟᱛᱮ ᱡᱟᱦᱟᱱᱟᱜ ᱜᱨᱟᱣᱩᱱᱰ ᱞᱮᱵᱮᱞ ᱨᱮᱱᱟᱜ ᱡᱟᱦᱟᱸ ᱨᱤᱯᱳᱨᱴ ᱠᱟᱱᱟ, ᱡᱟᱦᱟᱸ ᱥᱟᱹᱨᱤ ᱠᱟᱛᱷᱟ ᱠᱟᱱᱟ, ᱚᱱᱟ ᱥᱩᱴᱩᱡ ᱵᱟᱠᱷᱨᱟ ᱛᱮᱜᱮ ᱪᱟᱞᱟᱜ ᱦᱩᱭᱩᱜ ᱠᱟᱱᱟ, ᱴᱷᱤᱠ ᱜᱮᱭᱟ᱾ ᱟᱨ ᱡᱟᱦᱟᱸ ᱫᱚ ᱢᱟᱹᱡᱷᱤ ᱯᱟᱨᱜᱟᱱᱟ ᱠᱚ ᱦᱚᱦᱚ ᱟᱠᱟᱫᱼᱟ, ᱩᱱᱠᱩᱣᱟᱜ ᱠᱟᱛᱷᱟ ᱦᱚᱸ ᱫᱚᱦᱚ ᱦᱩᱭ ᱠᱟᱱ ᱜᱮᱭᱟ᱾ ᱛᱚᱵᱮ ᱥᱟᱶᱛᱟ ᱮᱵᱷᱮᱱ ᱟᱨ ᱚᱱᱤᱞ ᱠᱷᱚᱠᱨᱚ ᱥᱮᱴᱮᱨᱚᱜ ᱠᱟᱱᱟ ᱠᱤᱱ ᱥᱮ ᱵᱟᱝ, ᱚᱱᱟ ᱵᱚᱱ ᱧᱮᱞ ᱠᱤᱱᱟ, ᱴᱷᱤᱠ ᱜᱮᱭᱟ᱾ ᱚᱱᱟ ᱦᱚᱸᱵᱚᱱ ᱧᱮᱞ ᱠᱤᱱᱟ ᱟᱨ ᱟᱵᱚ ᱢᱟᱵᱚᱱ ᱥᱮᱴᱮᱨᱚᱜ ᱠᱟᱱ ᱜᱮᱭᱟ᱾ ᱛᱚ ᱤᱧ ᱟᱥᱟ ᱢᱮᱱᱟᱜ ᱛᱤᱧᱟᱹ ᱥᱮᱴᱮᱨᱚᱜ ᱟᱹᱠᱤᱱ, ᱟᱨ ᱠᱤᱱ ᱥᱮᱴᱮᱨ ᱞᱮᱱᱠᱷᱟᱱ ᱢᱟ ᱟᱹᱰᱤ ᱵᱮᱥ ᱜᱮ ᱦᱩᱭᱩᱜᱼᱟ, ᱥᱟᱢᱱᱟ ᱥᱟᱢᱱᱤ ᱠᱟᱛᱷᱟ ᱦᱩᱭᱩᱜᱼᱟ, ᱴᱷᱤᱠ ᱜᱮᱭᱟ᱾ ᱟᱭᱢᱟ ᱨᱚᱠᱚᱢ ᱱᱚᱝᱠᱟ ᱠᱟᱛᱷᱟ ᱢᱮᱱᱟᱜᱼᱟ ᱥᱮ ᱟᱭᱢᱟ ᱨᱚᱠᱚᱢ ᱱᱚᱝᱠᱟ ᱠᱩᱠᱞᱤ ᱛᱮᱭᱟᱜ ᱢᱮᱱᱟᱜᱼᱟ ᱥᱟᱢᱱᱟ ᱥᱟᱢᱱᱤ᱾ ᱛᱚᱵᱮ ᱥᱟᱶᱛᱟ ᱮᱵᱷᱮᱱ ᱟᱨ ᱚᱱᱤᱞ ᱫᱚ ᱦᱚᱞᱟ ᱞᱮᱠᱟᱱ ᱫᱤᱱ ᱫᱚ ᱡᱟᱦᱟᱸ ᱵᱷᱤᱰᱤᱭᱳ ᱩᱱᱠᱤᱱ ᱠᱤᱱ ᱫᱮᱠᱷᱟᱣᱮᱫ ᱠᱟᱱᱟ, ᱚᱱᱟ ᱫᱚ ᱞᱟᱦᱟ ᱨᱮᱠᱤᱱ ᱥᱩᱴ ᱫᱚᱦᱚ ᱞᱮᱫᱟ, ᱵᱩᱡᱷᱟᱹᱣ ᱥᱮ? ᱚᱱᱟ ᱫᱚ 16-17 ᱟᱜᱚᱥᱴ ᱨᱮ ᱱᱟᱦᱟᱜ ᱥᱩᱴ ᱠᱟᱛᱮ ᱠᱤᱱ ᱫᱚᱦᱚ ᱞᱮᱫᱼᱟ᱾ ᱚᱱᱟ ᱠᱚ ᱵᱷᱤᱰᱤᱭᱳ ᱜᱮᱠᱤᱱ ᱫᱮᱠᱷᱟᱣᱮᱫ ᱠᱟᱱᱟ, ᱱᱟᱠᱤ ᱩᱱᱠᱤᱱ ᱫᱚ ᱦᱚᱞᱟ ᱢᱟᱦᱫᱮᱨ ᱠᱤᱱ ᱪᱟᱞᱟᱣᱟ, ᱵᱟᱝᱠᱤᱱ ᱪᱟᱞᱟᱣᱟ, ᱡᱟᱦᱟᱸ ᱛᱤᱱᱟᱹᱜ ᱤᱧ ᱵᱟᱲᱟᱭ ᱧᱟᱢ ᱟᱠᱟᱫᱼᱟ, ᱴᱷᱤᱠ ᱜᱮᱭᱟ᱾ ᱛᱚ ᱪᱚᱞᱚ, ᱠᱳᱭ ᱵᱟᱛ ᱵᱟᱝ ᱠᱟᱱᱟ, ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱴᱷᱤᱠ ᱜᱮᱭᱟ᱾ ᱤᱧ ᱞᱟᱭᱤᱵᱷ ᱤᱧ ᱫᱮᱠᱷᱟᱣ ᱟᱯᱮᱭᱟ, ᱤᱱᱛᱮᱡᱟᱨ ᱨᱮ ᱛᱟᱦᱮᱱ ᱯᱮ᱾ ᱛᱮᱦᱮᱧ ᱫᱤᱱ ᱫᱚ ᱟᱹᱰᱤ ᱫᱷᱟᱢᱟᱠᱟ ᱫᱤᱱ ᱜᱮ ᱦᱩᱭᱩᱜᱼᱟ, ᱟᱨ ᱫᱷᱟᱢᱟᱠᱟ ᱜᱮ ᱦᱩᱭᱩᱜ ᱞᱟᱹᱜᱤᱫ ᱱᱟᱦᱟᱜ᱾ ᱡᱟᱦᱟᱱᱟᱜ ᱜᱮ ᱪᱮᱠᱟᱜᱼᱟ, ᱟᱵᱚ ᱥᱟᱢᱱᱟ ᱥᱟᱢᱱᱤ ᱡᱚᱛᱚ ᱠᱤᱪᱷᱩ ᱜᱨᱟᱣᱩᱱᱰ ᱞᱮᱵᱮᱞ ᱠᱷᱚᱱ ᱛᱮᱦᱮᱧ ᱠᱚᱵᱷᱟᱨ ᱠᱟᱛᱮᱧ ᱩᱫᱩᱜ ᱟᱯᱮᱭᱟ ᱟᱨᱤᱧ ᱧᱮᱞ ᱦᱚᱪᱚ ᱯᱮᱭᱟ᱾ ᱪᱚᱞᱚ ᱛᱟᱦᱚᱞᱮ ᱜᱟᱛᱮ ᱠᱚ, ᱢᱟ ᱛᱟᱦᱚᱞᱮ ᱤᱱᱠᱟ ᱜᱮ, ᱴᱷᱤᱠ ᱜᱮᱭᱟ, ᱤᱧ ᱟᱨᱦᱚᱸ ᱞᱟᱦᱟ ᱥᱮᱫ ᱤᱧ ᱩᱫᱩᱜ ᱯᱮᱭᱟ ᱱᱟᱦᱟᱜ, ᱴᱷᱤᱠ ᱜᱮᱭᱟ᱾ ᱪᱚᱞᱚ ᱛᱟᱦᱚᱞᱮ, ᱱᱤᱭᱟᱹ ᱵᱞᱚᱜ ᱨᱮᱫᱚ, ᱱᱤᱭᱟᱹ ᱞᱟᱭᱤᱵᱷ ᱨᱮᱫᱚ ᱤᱱᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱞᱟᱭᱤᱵᱷ ᱨᱮ, ᱴᱷᱤᱠ ᱜᱮᱭᱟ᱾ ᱟᱨ ᱠᱤᱪᱷᱩ ᱜᱟᱱ ᱯᱚᱨᱮ ᱱᱟᱦᱟᱜ ᱞᱟᱭᱤᱵᱷ ᱟᱨᱦᱚᱸᱧ ᱦᱤᱡᱩᱜ ᱛᱟᱵᱚᱱᱟ, ᱴᱷᱤᱠ ᱜᱮᱭᱟ᱾ ᱪᱚᱞᱚ ᱛᱟᱦᱚᱞᱮ, ᱵᱟᱭ᱾ ᱦᱮᱸᱫᱟᱭᱟ᱾